ᱠᱤ ᱱᱤᱛᱚᱜ ᱫᱚ ᱱᱟᱦᱟᱜ ᱥᱤᱸᱫᱽᱨᱟᱹ ᱫᱟᱱ ᱦᱩᱭᱩᱜ ᱞᱟᱹᱜᱤᱫ ᱡᱤᱞᱤ ᱞᱟᱹᱰᱩ ᱠᱚ ᱟᱛᱟᱝᱟ᱾ ᱡᱤᱞᱤ ᱞᱟᱹᱰᱩ ᱠᱚ ᱟᱛᱟᱝ ᱠᱮᱫᱟ ᱯᱟᱥᱮᱡ, ᱱᱤᱛᱚᱜ ᱦᱟᱸᱜ ᱥᱤᱸᱫᱽᱨᱟᱹ ᱫᱟᱱ ᱦᱩᱭᱩᱜᱼᱟ᱾ ᱟᱫᱚ ᱫᱟᱹᱣᱲᱟᱹ ᱠᱚ ᱟᱫᱮᱨ ᱠᱟᱜᱼᱟ, ᱥᱟᱨᱦᱟᱣ ᱫᱟᱹᱲᱤ, ᱥᱟᱨᱦᱟᱣ ᱫᱟᱹᱲᱤ ᱦᱩᱭᱮᱱ ᱛᱟᱵᱚᱱᱟ᱾ ᱦᱮᱸ᱾ ᱥᱟᱨᱦᱟᱣ ᱦᱚᱸᱵᱚᱱ ᱧᱮᱞ ᱠᱮᱫᱟ, ᱥᱟᱨᱦᱟᱣ ᱞᱮᱠᱟᱱᱟᱜ ᱮᱱᱟᱱ ᱫᱚ ᱚᱱᱟ ᱥᱟᱨᱦᱟᱣ ᱫᱚ ᱜᱩᱲ ᱠᱟᱛᱮᱫ ᱠᱚ ᱩᱠᱟᱹᱭᱮᱫ ᱠᱟᱱ ᱛᱟᱦᱮᱱᱟ᱾ ᱚᱱᱟ ᱫᱚ ᱛᱷᱚᱲᱟ ᱜᱟᱱ ᱢᱚᱪᱟ ᱨᱮᱱᱟᱜ ᱜᱟᱱᱫᱟ ᱡᱤᱱᱤᱥ ᱞᱮᱠᱟ ᱵᱚᱱ ᱢᱮᱱ ᱮᱫᱟ, ᱛᱷᱩ ᱠᱚ ᱠᱷᱟᱨᱟᱜ ᱠᱚ ᱪᱮᱫ ᱞᱮᱠᱟ ᱪᱚᱝ᱾ ᱟᱫᱚ ᱚᱱᱟ ᱜᱮ ᱥᱟᱨᱦᱟᱣ ᱠᱟᱱ ᱠᱷᱟᱡ ᱫᱚ ᱫᱟᱹᱲᱤ ᱠᱟᱛᱮᱫ ᱛᱤᱦᱤᱧ ᱫᱚ ᱱᱤᱛᱚᱜ ᱫᱚ ᱨᱚᱥᱜᱩᱞᱞᱟ ᱵᱟᱝ ᱫᱚ ᱢᱤᱴᱷᱟᱭ ᱵᱚᱞᱮ ᱚᱱᱟ ᱢᱚᱪᱟᱭ ᱦᱮᱲᱮᱢ ᱠᱟᱛᱮᱫ ᱛᱟᱭᱟ᱾ ᱟᱫᱚ ᱛᱤᱦᱤᱧ ᱮᱢ ᱠᱟᱛᱮ ᱥᱟᱨᱦᱟᱣ ᱠᱮᱫᱟ, ᱵᱟᱱᱟ ᱦᱚᱲ ᱠᱤᱱ ᱡᱚᱢ ᱠᱮᱫᱟ, ᱱᱚᱣᱟ ᱵᱚᱱ ᱧᱮᱞ ᱠᱮᱫᱟ ᱢᱤᱫᱴᱮᱱ ᱥᱟᱨᱦᱟᱣ᱾ ᱤᱱᱟᱹ ᱛᱟᱭᱚᱢ ᱚᱸᱰᱮ ᱠᱷᱚᱡ ᱯᱷᱮᱰ ᱠᱟᱛᱮ ᱱᱤᱛᱚᱜ ᱫᱟᱹᱣᱲᱟᱹ ᱠᱚ ᱟᱫᱮᱨ ᱠᱟᱜ, ᱱᱤᱛᱚᱜ ᱚᱠᱚᱭᱴᱟᱜ ᱠᱩᱲᱤ ᱡᱚᱱᱟ ᱛᱤᱦᱤᱧ ᱢᱮᱱᱟᱭ, ᱩᱱᱤ ᱫᱚ ᱱᱟᱦᱟᱜ ᱫᱟᱹᱣᱲᱟᱹ ᱨᱮ ᱟᱹᱣᱨᱤ ᱫᱮᱡᱚᱜᱼᱟ᱾ ᱟᱫᱚ ᱚᱱᱟ ᱢᱟᱲᱟᱝ ᱨᱮ ᱱᱩᱭ ᱜᱤᱨᱟᱹ ᱡᱚᱱᱟ ᱡᱟᱦᱟᱸ ᱢᱮᱱᱟᱭᱟ ᱜᱚᱜᱚ, ᱦᱮᱸ᱾ ᱛᱤᱦᱤᱧ ᱡᱟᱶᱟᱭ ᱠᱚᱲᱟ ᱨᱮᱱ ᱡᱟᱦᱟᱸ ᱟᱡ ᱫᱚ ᱦᱟᱱᱦᱟᱨ ᱛᱮᱫ, ᱦᱮᱸ, ᱦᱮᱸ᱾ ᱟᱡ ᱛᱤᱦᱤᱧ ᱟᱡ ᱥᱮᱫ ᱠᱷᱚᱡ ᱛᱤᱦᱤᱧ ᱟᱡ ᱥᱟᱨᱦᱟᱣ ᱞᱟᱹᱜᱤᱫ ᱛᱮ ᱛᱤᱦᱤᱧ ᱡᱤᱞᱤ ᱞᱟᱹᱰᱩᱭ ᱮᱢᱟᱭᱟ᱾ ᱟᱫᱚ ᱱᱚᱜᱼᱚᱭ ᱚᱱᱟᱭ ᱪᱟᱞ ᱟᱫᱮᱭᱟ᱾ ᱦᱮᱸ᱾ ᱟᱫᱚ ᱡᱤᱞᱤ ᱞᱟᱹᱰᱩ ᱫᱚ ᱵᱟᱨᱭᱟ ᱢᱤᱫᱴᱮᱱ ᱴᱩᱠᱩᱡ ᱨᱮ ᱛᱟᱦᱮᱱᱟ᱾ ᱦᱮᱸ᱾ ᱟᱫᱚ ᱱᱚᱜᱼᱚᱭ ᱵᱟᱨᱭᱟ ᱴᱩᱠᱩᱡ ᱱᱤᱭᱟᱹ ᱫᱚ ᱢᱤᱢᱤᱫ ᱠᱩᱱᱴᱩᱞ ᱠᱟᱛᱮ ᱢᱮᱱᱟᱜᱼᱟ᱾ ᱡᱤᱞᱤ ᱞᱟᱹᱰᱩ᱾ ᱦᱮᱸ, ᱡᱤᱞᱤ ᱞᱟᱹᱰᱩ᱾ ᱦᱮᱸ, ᱟᱫᱚ ᱱᱚᱜᱼᱚᱭ ᱟᱛᱟᱝ ᱠᱮᱫᱟ᱾ ᱟᱫᱚ ᱱᱤᱛᱚᱜ ᱫᱚ ᱱᱤᱭᱟᱹ ᱢᱤᱫᱴᱮᱱ ᱫᱚ ᱡᱟᱶᱟᱭ ᱠᱚᱲᱟᱭ ᱮᱢ ᱨᱩᱣᱟᱹᱲᱟᱭᱟ᱾ ᱢᱤᱫᱴᱮᱱ ᱫᱚ ᱮᱢ ᱨᱩᱣᱟᱹᱲᱟᱭ ᱢᱮ, ᱪᱟᱞᱟᱭ ᱢᱮ᱾ ᱦᱮᱸ, ᱰᱷᱮᱨ ᱧᱚᱜ ᱫᱚ ᱫᱚᱦᱚᱭ ᱢᱮ, ᱛᱷᱚᱲᱮ ᱧᱚᱜ ᱫᱚ ᱮᱢᱟᱭ ᱢᱮ᱾ ᱢᱟ ᱮᱢᱟᱭ ᱢᱮ, ᱟᱨᱦᱚᱸ ᱰᱚᱵᱚᱜ ᱡᱚᱦᱟᱨ ᱱᱤᱛᱚᱜ ᱡᱚᱢᱟᱜ ᱵᱮᱱ, ᱟᱨ ᱱᱤᱛᱚᱜ ᱫᱚ ᱵᱤᱫᱟᱹᱭ᱾ ᱦᱮᱸ, ᱱᱚᱰᱮᱱᱟᱜ ᱠᱟᱹᱢᱤ ᱦᱚᱨᱟ ᱫᱚ ᱱᱤᱛ ᱫᱚ ᱪᱟᱵᱟᱭᱮᱱ ᱛᱟᱵᱚᱱᱟ᱾ ᱟᱨ ᱱᱤᱛᱚᱜ ᱫᱚ ᱢᱟ ᱚᱱᱛᱮ ᱠᱷᱚᱡ ᱫᱚ ᱛᱤᱦᱤᱧ ᱫᱟᱹᱣᱲᱟᱹ ᱛᱩᱞ ᱞᱟᱹᱜᱤᱫ, ᱦᱮᱸ᱾ ᱟᱨ ᱛᱤᱱᱟᱹᱜ ᱜᱟᱱ ᱜᱤᱨᱟᱹ ᱛᱮ ᱟᱡ ᱫᱚᱨᱠᱟᱨᱮᱭᱟ, ᱢᱚᱬᱮ ᱦᱚᱲ ᱥᱮ ᱯᱮ ᱦᱚᱲ, ᱚᱱᱟ ᱜᱟᱞᱢᱟᱨᱟᱣ ᱯᱮ, ᱟᱢ ᱨᱟᱭᱵᱟᱨᱤᱡ ᱠᱟᱱ ᱛᱟᱵᱚᱱᱟ, ᱚᱱᱟ ᱞᱮᱠᱟ ᱛᱮᱠᱚ ᱵᱚᱞᱚᱜᱼᱟ᱾ ᱟᱨ ᱚᱱᱟ ᱞᱮᱠᱟᱛᱮ ᱱᱤᱛᱚᱜ ᱫᱚ ᱥᱤᱸᱫᱽᱨᱟᱹ ᱫᱟᱱ ᱨᱮᱱᱟᱜ ᱠᱟᱹᱢᱤ ᱦᱚᱨᱟ ᱫᱚ ᱦᱩᱭᱩᱜᱼᱟ᱾ ᱢᱟ ᱱᱤᱛᱚᱜ ᱫᱚ ᱟᱵᱮᱱ ᱦᱚᱸ, ᱢᱟ ᱱᱤᱛᱚᱜ ᱫᱚ ᱰᱚᱵᱚᱜ ᱡᱚᱦᱟᱨ ᱡᱚᱝᱚᱜ ᱯᱮ ᱦᱟᱸᱜ᱾